ᱡᱚᱦᱟᱨ ᱜᱮ ᱦᱟᱸᱜ, ᱱᱚᱰᱮ ᱫᱚ ᱨᱟᱢᱯᱩᱨᱦᱟᱴ ᱥᱴᱮᱥᱚᱱ ᱠᱟᱱ ᱜᱮᱭᱟ᱾ ᱟᱨ ᱚᱸᱰᱮ ᱥᱩᱨ ᱨᱮᱜᱮ ᱢᱤᱫᱴᱮᱱ ᱵᱚᱞ ᱯᱷᱤᱞᱰ ᱠᱟᱱᱟ᱾ ᱟᱨ ᱚᱸᱰᱮ ᱜᱮ ᱛᱤᱦᱤᱧ ᱦᱟᱸᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱛᱤᱦᱤᱧ ᱦᱚᱦᱚᱛᱮ ᱡᱟᱦᱟᱸ ᱠᱩᱧᱡᱩ ᱢᱤᱨᱩᱣᱟᱜ ᱡᱟᱥᱴᱤᱥ ᱵᱚᱱ ᱠᱷᱚᱡᱚᱜ ᱠᱟᱱ, ᱚᱱᱟ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱴᱟ ᱳᱭᱮᱥᱴ ᱵᱮᱝᱜᱚᱞ ᱠᱷᱚᱱ ᱦᱚᱲ ᱠᱚ ᱦᱟᱭᱮᱥᱴ ᱱᱤᱭᱟᱹ ᱞᱟᱦᱟ ᱨᱮᱦᱚᱸ ᱡᱟᱦᱟᱸ ᱡᱚᱢᱮᱞᱟᱭ ᱦᱩᱭ ᱠᱟᱱᱟ ᱱᱩᱭ ᱠᱩᱧᱡᱩ ᱢᱤᱨᱩᱣᱟᱜ ᱡᱟᱥᱴᱤᱥ ᱞᱟᱹᱜᱤᱫ ᱛᱮ, ᱡᱚᱛᱚ ᱠᱷᱚᱱ ᱦᱟᱭᱮᱥᱴ ᱛᱤᱦᱤᱧ ᱦᱟᱸᱜ ᱦᱚᱲ ᱠᱚ ᱡᱟᱣᱨᱟ ᱟᱠᱟᱱᱟ ᱱᱚᱰᱮ᱾ ᱟᱫᱚ ᱚᱱᱮ ᱱᱤᱭᱟᱹ ᱡᱚᱢᱮᱞᱟᱭ ᱨᱮᱜᱮ ᱥᱮ ᱱᱤᱭᱟᱹ ᱨᱟᱸᱜᱟᱣᱱᱟ ᱡᱚᱢᱮᱞᱟᱭ ᱨᱮ ᱡᱟᱦᱟᱸ ᱠᱚ ᱢᱮᱱ ᱵᱤᱠᱠᱷᱳᱵᱷ ᱢᱤᱪᱷᱤᱞ, ᱡᱟᱦᱟᱸ ᱫᱚ ᱰᱮᱯᱩᱴᱮᱥᱚᱱ ᱠᱚ ᱮᱢ ᱠᱮᱫ, ᱚᱱᱟ ᱨᱮ ᱠᱤᱱᱛᱩ ᱦᱟᱸᱜ ᱱᱚᱰᱮ ᱢᱤᱫᱴᱮᱱ ᱜᱚᱢᱠᱮ ᱵᱚᱱ ᱧᱟᱢ ᱠᱟᱫᱮᱭᱟ, ᱡᱟᱦᱟᱸᱭ ᱫᱚ ᱟᱭᱢᱟ ᱦᱚᱲ ᱠᱚ ᱪᱤᱱᱦᱟᱹᱣ ᱠᱟᱫᱮ ᱜᱮᱭᱟ᱾ ᱮᱱᱦᱚᱸ ᱢᱤᱫ ᱫᱷᱟᱣ ᱡᱟᱦᱟᱸᱭ ᱠᱚ ᱦᱚᱭᱛᱳ ᱵᱟᱯᱮ ᱩᱯᱨᱩᱢ ᱠᱟᱫᱮᱭᱟ ᱥᱮ ᱡᱟᱦᱟᱸᱭ ᱠᱚ ᱮᱴᱟᱜ ᱮᱴᱟᱜ ᱥᱴᱮᱴ ᱠᱷᱚᱱ ᱯᱮ ᱧᱮᱞᱮ ᱠᱟᱱ ᱛᱟᱵᱚᱱᱟ, ᱩᱱᱠᱩ ᱞᱟᱹᱜᱤᱫ ᱢᱤᱫ ᱫᱷᱟᱣ ᱩᱯᱨᱩᱢ ᱮ ᱞᱟᱹᱭᱮᱫ ᱛᱟᱵᱚᱱᱟ᱾ ᱜᱚᱢᱠᱮ, ᱟᱢᱟᱜ ᱩᱯᱨᱩᱢ ᱢᱤᱫ ᱫᱷᱟᱣ ᱞᱟᱹᱭ ᱢᱮ᱾ ᱦᱮᱸ, ᱡᱚᱦᱟᱨ ᱜᱮ, ᱤᱧ ᱫᱚ ᱵᱤᱯᱞᱚᱵ ᱥᱚᱨᱮᱱ, ᱵᱟᱸᱠᱩᱲᱟ ᱡᱮᱞᱟ ᱠᱷᱚᱱᱤᱧ ᱦᱮᱡ ᱟᱠᱟᱱᱟ, ᱵᱟᱸᱠᱩᱲᱟ ᱡᱮᱞᱟ ᱨᱮᱱ᱾ ᱟᱪᱪᱷᱟ, ᱟᱪᱪᱷᱟ, ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱚ ᱚᱠᱟᱴᱟᱜ ᱯᱚᱫᱽ ᱦᱟᱸᱜ ᱮᱢ ᱧᱟᱢ ᱠᱟᱫᱟ? ᱦᱮᱸ, ᱵᱟᱸᱠᱩᱲᱟ ᱡᱮᱞᱟ ᱨᱮᱱ ᱜᱚᱰᱮᱛ ᱞᱮᱠᱟᱛᱤᱧ ᱠᱟᱹᱢᱤ ᱟᱹᱜᱩᱭᱮᱫᱟ᱾ ᱟᱪᱪᱷᱟ, ᱜᱚᱰᱮᱛ ᱞᱮᱠᱟᱛᱮ ᱦᱟᱸᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱮ ᱠᱟᱹᱢᱤ ᱟᱹᱜᱩᱭᱮᱫᱟ᱾ ᱟᱨ ᱱᱚᱰᱮ ᱛᱤᱦᱤᱧ ᱪᱮᱫ ᱞᱟᱹᱜᱤᱫ ᱛᱮ ᱛᱤᱦᱤᱧ ᱦᱚᱲ ᱯᱮ ᱡᱟᱣᱨᱟ ᱟᱠᱟᱱᱟ ᱩᱱᱟᱹᱜ ᱜᱟᱱ? ᱢᱚᱴᱟᱢᱩᱴᱤ ᱪᱮᱫ ᱛᱟᱯᱮ ᱟᱯᱮᱭᱟᱜ ᱫᱩᱠᱠᱷᱚ, ᱪᱮᱫ ᱛᱟᱯᱮ ᱟᱯᱮᱭᱟᱜ ᱦᱟᱹᱥᱩ, ᱪᱮᱫ ᱠᱟᱨᱚᱱ ᱛᱮᱯᱮ ᱡᱟᱣᱨᱟ ᱟᱠᱟᱱᱟ? ᱟᱪᱪᱷᱟ, ᱛᱮᱦᱮᱧ ᱟᱵᱚ ᱵᱚ ᱵᱟᱰᱟᱭᱟ ᱡᱮ ᱠᱷᱚᱵᱚᱨ ᱠᱟᱜᱚᱡᱽ ᱨᱮᱵᱚ ᱯᱟᱲᱦᱟᱣ ᱟᱠᱟᱫᱟ, ᱤᱭᱩᱴᱤᱭᱩᱵ ᱨᱮᱵᱚ ᱧᱮᱞ ᱟᱠᱟᱫᱟ, ᱥᱳᱥᱟᱞ ᱢᱤᱰᱤᱭᱟ ᱨᱮᱵᱚ ᱧᱮᱞ ᱟᱠᱟᱫᱟ, ᱢᱟᱱᱮ ᱛᱟᱢᱟᱢ ᱢᱤᱰᱤᱭᱟ ᱨᱮ ᱢᱟᱱᱮ ᱧᱮᱞ ᱟᱠᱟᱫᱟ ᱵᱚᱱ, ᱠᱷᱚᱵᱚᱨ ᱡᱟᱦᱟᱸᱭ ᱠᱚᱵᱚ ᱫᱚᱦᱚᱭᱟ ᱥᱟᱱᱟᱢ ᱠᱚᱵᱚ ᱵᱟᱰᱟᱭᱟ ᱡᱮ ᱱᱚᱣᱟ ᱨᱟᱢᱯᱩᱨᱦᱟᱴ ᱨᱮᱱᱟᱜ ᱵᱟᱨᱚᱢᱟᱹᱥᱤᱭᱟ ᱟᱛᱳ ᱨᱮᱱ ᱟᱵᱚ ᱵᱟᱠᱷᱳᱞ ᱨᱮᱱ ᱢᱤᱫ ᱢᱟᱹᱭ ᱠᱩᱸᱭᱰᱤ ᱢᱤᱨᱩ ᱟᱡᱨᱮᱱ ᱢᱟᱪᱮᱫ ᱫᱟᱨᱟᱭ ᱛᱮ ᱜᱚᱡ ᱦᱚᱪᱚ ᱟᱠᱟᱱᱟᱭ ᱟᱹᱰᱤ ᱱᱤᱨᱜᱷᱤᱱ ᱵᱷᱟᱵᱽᱛᱮ, ᱢᱟᱱᱮ ᱞᱟᱹᱭᱛᱮ ᱚᱱᱟ ᱫᱚ ᱯᱨᱚᱠᱟᱥ ᱵᱟᱝ ᱜᱟᱱᱚᱜᱼᱟ᱾ ᱟᱫᱚ ᱚᱱᱟ ᱨᱮᱱᱟᱜ ᱵᱤᱪᱟᱹᱨ ᱧᱟᱢ ᱞᱟᱹᱜᱤᱫ ᱛᱮᱜᱮ ᱥᱮ ᱩᱱᱤ ᱠᱟᱭᱫᱤ ᱢᱟᱱᱮ ᱪᱚᱨᱚᱢᱛᱚᱢᱚ ᱥᱟᱥᱛᱤ ᱧᱟᱢ ᱢᱟ, ᱯᱷᱟᱸᱥᱤ ᱦᱩᱭᱩᱜ ᱛᱟᱭ ᱢᱟ, ᱱᱚᱝᱠᱟᱱ ᱢᱤᱫ ᱫᱟᱹᱵᱤ ᱟᱛᱮᱫ ᱜᱮ ᱛᱮᱦᱮᱧ ᱱᱚᱣᱟ ᱨᱟᱢᱯᱩᱨ ᱦᱟᱴ ᱨᱮᱱ ᱮᱥᱰᱤᱯᱤᱳ ᱴᱷᱮᱱ ᱰᱮᱯᱩᱴᱮᱥᱚᱱ ᱮᱢ ᱦᱮᱡ ᱱᱚᱰᱮ᱾ ᱟᱪᱪᱷᱟ, ᱚᱠᱟ ᱠᱚ ᱦᱟᱸᱜ ᱡᱮᱞᱟ ᱠᱷᱚᱡ ᱠᱚ ᱦᱮᱡ ᱠᱟᱱ ᱛᱟᱵᱚᱱᱟ ᱦᱚᱲ? ᱱᱚᱰᱮ ᱢᱟ ᱤᱧ ᱢᱟ ᱦᱟᱱᱮ ᱵᱟᱸᱠᱩᱲᱟ ᱡᱮᱞᱟ ᱠᱷᱚᱱ ᱥᱟᱺᱜᱤᱧ ᱠᱷᱚᱱᱤᱧ ᱦᱮᱡ ᱟᱠᱟᱱᱟ᱾ ᱟᱫᱚ ᱱᱚᱰᱮ ᱛᱮᱦᱮᱧ ᱡᱟᱦᱟᱸᱧ ᱧᱮᱞ ᱠᱮᱫᱟ, ᱥᱮᱛᱟᱜ ᱨᱮᱜᱤᱧ ᱦᱮᱡ ᱟᱠᱟᱱᱟ, ᱱᱚᱣᱟ ᱨᱟᱢᱯᱩᱨᱦᱟᱴ ᱨᱮ ᱡᱟᱦᱟᱸ ᱠᱷᱚᱱ ᱢᱤᱪᱷᱤᱞ ᱮᱦᱚᱵ ᱮᱱᱟ, ᱨᱟᱢᱯᱩᱨᱦᱟᱴ ᱨᱮᱱᱟᱜ ᱟᱭᱢᱟ ᱵᱞᱚᱠ ᱠᱷᱚᱱ, ᱟᱭᱢᱟ ᱵᱞᱚᱠ ᱠᱷᱚᱱ ᱱᱚᱰᱮ ᱠᱚ ᱦᱮᱡ ᱟᱠᱟᱱ ᱛᱟᱵᱚᱱᱟ᱾ ᱱᱚᱰᱮ ᱴᱨᱮᱱ ᱛᱮᱠᱚ ᱦᱮᱡ ᱟᱠᱟᱱᱟ, ᱜᱟᱹᱰᱤ ᱛᱮᱠᱚ ᱦᱮᱡ ᱟᱠᱟᱱᱟ, ᱮᱴᱟᱜ ᱮᱴᱟᱜ ᱡᱮᱞᱟ ᱠᱷᱚᱱ ᱠᱚ ᱦᱮᱡ ᱟᱠᱟᱱᱟ᱾ ᱦᱮᱸ, ᱴᱷᱤᱠ ᱚᱱᱠᱟ ᱜᱮ ᱛᱮᱦᱮᱧ ᱟᱞᱮ ᱵᱟᱸᱠᱩᱲᱟ ᱡᱮᱞᱟ ᱠᱷᱚᱱ ᱦᱚᱸᱠᱚ ᱦᱮᱡ ᱟᱠᱟᱱᱟ᱾ ᱦᱮᱸ, ᱛᱟᱢᱟᱢ ᱦᱟᱱᱮ ᱫᱟᱨᱡᱤᱞᱤᱝ ᱠᱷᱚᱱ, ᱢᱟᱞᱫᱟ ᱠᱷᱚᱱ ᱠᱚ ᱦᱮᱡ ᱟᱠᱟᱱᱟ᱾ ᱦᱮᱸ, ᱱᱩᱠᱩ ᱥᱟᱱᱟᱢ ᱠᱚᱜᱮ ᱡᱚᱢᱮᱞᱟᱭ ᱠᱟᱛᱮ ᱜᱮ ᱱᱚᱣᱟ ᱠᱟᱹᱢᱤ ᱦᱚᱨᱟ᱾ ᱟᱪᱪᱷᱟ, ᱦᱟᱸᱜ ᱱᱚᱰᱮ ᱟᱯᱮᱭᱟᱜ ᱢᱮᱱ ᱫᱟᱹᱵᱤ ᱠᱚᱫᱚ ᱪᱮᱫ? ᱪᱮᱫ ᱡᱟᱛᱮ ᱡᱟᱥᱴᱤᱥ ᱫᱚ ᱪᱮᱫ ᱯᱮ ᱠᱷᱚᱡᱚᱜ ᱠᱟᱱᱟ? ᱛᱮᱦᱮᱧ ᱥᱟᱱᱟᱢ ᱠᱚᱵᱚ ᱵᱟᱰᱟᱭᱟ ᱡᱮ ᱠᱩᱸᱭᱰᱤ ᱢᱤᱨᱩ ᱤᱫᱤ ᱠᱟᱛᱮ ᱡᱟᱦᱟᱸ ᱵᱤᱪᱟᱹᱨ ᱪᱟᱞᱟᱜ ᱠᱟᱱᱟ ᱥᱮ ᱡᱟᱦᱟᱸ ᱵᱤᱪᱟᱹᱨ ᱥᱮ ᱡᱟᱦᱟᱸ ᱤᱭᱟᱹ ᱪᱟᱞᱟᱜ ᱠᱟᱱᱟ, ᱚᱱᱟ ᱵᱤᱪᱟᱹᱨ ᱫᱚ ᱱᱚᱝᱠᱟ ᱠᱟᱱᱟ ᱡᱮ ᱪᱟᱨᱡᱽᱥᱤᱴ ᱠᱚ ᱡᱚᱢᱟ ᱟᱠᱟᱫᱟ, ᱴᱨᱟᱭᱟᱞ ᱦᱩᱭᱩᱜ ᱠᱟᱱᱟ᱾ ᱟᱫᱚ ᱱᱚᱣᱟ ᱵᱤᱪᱟᱨ ᱯᱨᱚᱠᱨᱤᱭᱟ ᱥᱮ ᱱᱚᱣᱟ ᱴᱨᱟᱭᱟᱞ ᱡᱟᱛᱮ ᱟᱹᱰᱤ ᱠᱩᱭᱤᱠ ᱦᱩᱭᱩᱜ ᱢᱟ, ᱟᱨ ᱠᱳᱱᱳ ᱨᱚᱠᱚᱢᱮ ᱚᱠᱟ ᱱᱟᱝᱥᱟ ᱛᱮᱜᱮ ᱵᱤᱪᱟᱨ ᱵᱮᱵᱚᱥᱛᱷᱟ ᱡᱮᱱᱚ ᱟᱞᱚᱭ ᱞᱟᱹᱭ ᱫᱟᱲᱮᱭᱟᱜ ᱢᱟ, ᱟᱞᱚᱭ ᱯᱟᱨᱚᱢ ᱫᱟᱲᱮᱭᱟᱜ ᱢᱟ ᱩᱱᱤ ᱠᱟᱭᱫᱤ, ᱥᱮ ᱟᱞᱚ ᱰᱤᱞᱮᱜ ᱢᱟ᱾ ᱠᱟᱨᱚᱱ ᱟᱵᱚ ᱵᱚᱱ ᱵᱟᱰᱟᱭᱟ ᱡᱮ justice delayed means justice denied᱾ ᱱᱚᱣᱟ ᱡᱮᱱᱚ ᱟᱞᱚ ᱦᱩᱭᱩᱜ ᱢᱟ, ᱱᱚᱣᱟ ᱨᱮᱱᱟᱜ ᱜᱮ ᱢᱤᱫᱴᱟᱝ ᱯᱨᱮᱥᱟᱨ ᱠᱨᱤᱭᱮᱴ ᱞᱟᱹᱜᱤᱫ ᱡᱮ ᱥᱟᱱᱛᱟᱲ ᱠᱚᱴᱷᱮᱱ ᱱᱚᱣᱟ ᱢᱤᱫᱴᱟᱝ ᱤᱥᱩ ᱠᱟᱱᱟ, ᱱᱩᱱ ᱢᱟᱨᱟᱝ ᱢᱤᱫᱴᱟᱝ ᱢᱟᱱᱮ ᱵᱤᱠᱠᱷᱳᱵᱷ ᱛᱟᱞᱟᱛᱮ ᱱᱚᱣᱟ ᱥᱚᱫᱚᱨ ᱡᱮ ᱠᱩᱸᱭᱰᱤ ᱢᱤᱨᱩᱣᱟᱜ ᱡᱟᱦᱟᱸ ᱤᱥᱩ ᱥᱮ ᱠᱩᱸᱭᱰᱤ ᱢᱤᱨᱩ ᱜᱚᱡ ᱵᱤᱨᱩᱫᱽ ᱨᱮ ᱡᱟᱦᱟᱸ ᱢᱤᱫᱴᱟᱝ ᱥᱟᱱᱛᱟᱲ ᱥᱚᱢᱟᱡᱽ ᱥᱮ ᱛᱟᱢᱟᱢ ᱟᱹᱫᱤᱵᱟᱹᱥᱤ ᱥᱚᱢᱟᱡᱽ ᱢᱚᱫᱽᱫᱷᱮ ᱡᱟᱦᱟᱸ ᱢᱤᱫᱴᱟᱝ ᱱᱚᱝᱠᱟᱱ ᱢᱤᱫᱴᱟᱝ ᱟᱱᱟᱴ ᱛᱮᱭᱟᱨ ᱠᱟᱱᱟ ᱥᱮ ᱟᱵᱚ ᱛᱟᱞᱟᱨᱮ ᱱᱩᱱ ᱢᱟᱨᱟᱝ ᱦᱩᱭ ᱠᱟᱱᱟ, ᱛᱟᱦᱞᱮ ᱚᱱᱟ ᱠᱷᱟᱹᱛᱤᱨ ᱛᱮᱜᱮ ᱛᱮᱦᱮᱧ ᱱᱚᱣᱟ ᱡᱚᱢᱮᱞᱟᱭ ᱨᱮᱱᱟᱜ ᱠᱟᱛᱷᱟ᱾ ᱟᱪᱪᱷᱟ, ᱦᱮᱸ, ᱢᱩᱪᱟᱹᱫ ᱨᱮᱧ ᱠᱩᱞᱤᱭᱮᱫ ᱢᱮᱭᱟ, ᱡᱮᱦᱮᱛᱩ ᱰᱟᱭᱥ ᱨᱮ ᱧᱩᱛᱩᱢ ᱠᱚ ᱪᱷᱟᱹᱴᱭᱟᱹᱨ ᱠᱮᱫ ᱛᱟᱢᱟ ᱟᱢᱟᱜ ᱵᱚᱠᱛᱚᱵᱵᱚ ᱮᱢ ᱞᱟᱹᱜᱤᱫ, ᱢᱩᱪᱟᱹᱫ ᱨᱮ ᱚᱱᱟ ᱫᱚ ᱥᱳᱥᱟᱞ ᱢᱤᱰᱤᱭᱟ ᱨᱮ ᱧᱮᱞᱚᱜ ᱠᱟᱱᱟ, ᱱᱩᱭ ᱦᱟᱸᱜ ᱡᱟᱦᱟᱸᱭ ᱢᱚᱱᱳᱡᱽ, ᱱᱩᱭ ᱡᱟᱦᱟᱸᱭ ᱦᱟᱸᱜ ᱩᱱᱤ ᱪᱮᱛᱟᱱ ᱨᱮ ᱟᱵᱚ ᱵᱚᱱ ᱫᱟᱹᱵᱤᱭᱮᱫᱟ ᱡᱮ ᱱᱟᱦᱟᱪᱟᱨ ᱠᱟᱫᱟᱭ, ᱯᱞᱟᱥ ᱮ ᱜᱚᱡ ᱠᱟᱫᱮᱭᱟ ᱮᱠᱫᱚᱢ ᱱᱤᱥᱥᱚᱥ ᱵᱷᱟᱵᱮ, ᱡᱟᱦᱟᱸ ᱫᱚ ᱵᱤᱨ ᱨᱮᱱ ᱜᱟᱡᱟᱲ ᱨᱮᱱ ᱩᱱᱠᱩ ᱯᱚᱥᱩ ᱦᱚᱸ ᱚᱱᱠᱟ ᱫᱚ ᱵᱟᱠᱚ ᱠᱟᱹᱢᱤᱭᱟ᱾ ᱢᱟᱱᱮ ᱜᱚᱡ ᱠᱟᱛᱮ ᱵᱚᱰᱤ ᱦᱟᱱᱛᱮ ᱱᱟᱛᱮ ᱪᱷᱤᱱ ᱪᱷᱟᱹᱛᱩᱨ ᱠᱟᱛᱮ ᱟᱭᱢᱟ ᱵᱚᱰᱤ ᱨᱮᱱᱟᱜ ᱚᱝᱥᱚ ᱱᱤᱛ ᱦᱚᱸ ᱵᱟᱵᱚᱱ ᱧᱟᱢ ᱫᱟᱲᱮ ᱠᱟᱣᱫᱟ ᱥᱮ ᱵᱟᱠᱚ ᱧᱟᱢ ᱠᱟᱫ ᱛᱟᱭᱟ ᱚᱲᱟᱜ ᱨᱮᱱ ᱦᱚᱲ᱾ ᱛᱟᱦᱞᱮ ᱩᱱᱟᱹᱜ ᱡᱚᱜᱷᱚᱱᱱᱚᱛᱚᱢ ᱢᱤᱫᱴᱮᱱ ᱚᱯᱚᱨᱟᱫᱷ ᱨᱮ ᱱᱩᱭ ᱚᱯᱚᱨᱟᱫᱷᱤ ᱱᱤᱛᱚᱜ ᱮ ᱢᱮᱱᱫᱟ ᱯᱩᱞᱤᱥ ᱴᱷᱮᱱ ᱥᱮ ᱟᱞᱮ ᱥᱳᱥᱟᱞ ᱢᱤᱰᱤᱭᱟ ᱨᱮ ᱥᱴᱮᱴᱢᱮᱱᱴ ᱮ ᱮᱢ ᱮᱫᱟ, ᱤᱧ ᱫᱚᱧ ᱫᱳᱥᱤ ᱫᱚᱧ ᱵᱟᱝ ᱠᱟᱱᱟ, ᱤᱧ ᱦᱟᱸᱜ ᱱᱤᱭᱟᱹ ᱠᱳᱨᱴ ᱨᱮ ᱱᱤᱭᱟᱹᱧ ᱯᱨᱚᱢᱟᱱᱟ᱾ ᱟᱢ ᱪᱮᱫ ᱮᱢ ᱢᱮᱱᱟ? ᱟᱪᱪᱷᱟ, ᱴᱷᱤᱠ ᱜᱮᱭᱟ, ᱢᱤᱫᱴᱟᱝ ᱫᱳᱥᱤ, ᱢᱤᱫᱴᱟᱝ ᱱᱩᱱ ᱢᱟᱨᱟᱝ ᱱᱤᱨᱜᱷᱤᱱ ᱠᱟᱹᱢᱤ ᱯᱚᱨᱮ ᱦᱚᱸ ᱱᱚᱣᱟᱭ ᱞᱟᱹᱭ ᱮᱫᱟ ᱡᱮ ᱱᱩᱱ ᱢᱟᱨᱟᱝ ᱠᱟᱛᱷᱟᱭ ᱞᱟᱹᱭ ᱮᱫᱟ, ᱥᱴᱮᱴᱢᱮᱱᱴ ᱮ ᱮᱢ ᱮᱫᱟᱭ᱾ ᱛᱚ ᱚᱱᱟ ᱥᱴᱮᱴᱢᱮᱱᱴ ᱮᱢ ᱯᱚᱨᱮ ᱦᱚᱸ ᱱᱤᱛᱚᱜ ᱡᱩᱫᱤ ᱢᱟᱱᱮ ᱵᱤᱪᱟᱨ ᱵᱮᱵᱚᱥᱛᱷᱟ ᱡᱟᱛᱮ ᱟᱞᱚ ᱢᱟᱱᱮ ᱤᱭᱟᱹᱜ ᱢᱟ, ᱢᱟᱱᱮ ᱟᱞᱚ ᱦᱟᱱᱛᱮ ᱱᱟᱛᱮᱜ ᱢᱟ, ᱩᱱᱤᱭᱟᱜ ᱠᱟᱛᱷᱟ ᱚᱱᱩᱡᱟᱭᱤ ᱡᱟᱦᱟᱸ ᱞᱮᱠᱟᱛᱮ ᱪᱟᱨᱡᱽᱥᱤᱴ ᱠᱚ ᱜᱚᱴᱷᱚᱱ ᱠᱟᱫᱟ, ᱡᱟᱦᱟᱸ ᱞᱮᱠᱟᱛᱮ ᱯᱨᱚᱥᱟᱥᱚᱱᱤᱠ ᱤᱭᱟᱹ ᱪᱟᱞᱟᱜ ᱠᱟᱱᱟ, ᱚᱱᱠᱟ ᱠᱚ ᱠᱟᱹᱢᱤ ᱤᱫᱤ ᱢᱟ᱾ ᱟᱡ ᱡᱩᱫᱤ ᱩᱱᱟᱹᱜ ᱫᱚᱢ ᱢᱮᱱᱟᱜ ᱛᱟᱭ ᱠᱷᱟᱱ ᱠᱟᱹᱢᱤ ᱢᱟᱭ, ᱢᱮᱱᱠᱷᱟᱱ ᱟᱭᱟᱜ ᱱᱚᱣᱟ ᱡᱟᱦᱟᱸ ᱠᱟᱛᱷᱟ, ᱱᱚᱣᱟ ᱛᱮᱫᱚ ᱠᱤᱱᱛᱩ ᱥᱟᱱᱛᱟᱲ ᱠᱚᱫᱚ ᱵᱩᱞᱟᱹᱣ ᱦᱚᱪᱚ ᱵᱟᱝ ᱜᱟᱱᱚᱜᱼᱟ᱾ ᱠᱟᱨᱚᱱ ᱱᱤᱛᱚᱜ ᱡᱟᱦᱟᱸ ᱯᱚᱨᱤᱥᱛᱷᱤᱛᱤ ᱛᱮᱭᱟᱨ ᱠᱟᱱᱟ, ᱢᱚᱱᱳᱡᱽ ᱯᱟᱞ ᱡᱮᱞ ᱠᱷᱚᱱ ᱦᱚᱸ ᱡᱩᱫᱤ ᱩᱰᱩᱠᱚᱜᱼᱟᱭ, ᱩᱱᱤᱭᱟᱜ ᱡᱮ ᱪᱮᱫ ᱦᱩᱭᱩᱜᱼᱟ, ᱢᱟᱱᱮ ᱱᱤᱛᱚᱜ ᱡᱟᱦᱟᱸ ᱢᱤᱫᱴᱟᱝ ᱥᱮᱱᱴᱤᱢᱮᱱᱴ ᱡᱚᱲᱟᱣ ᱠᱟᱱᱟ, ᱱᱚᱣᱟ ᱠᱤᱱᱛᱩ ᱞᱟᱹᱭ ᱵᱟᱝ ᱜᱟᱱᱚᱜ ᱠᱟᱱᱟ᱾ ᱤᱧᱤᱧ ᱢᱚᱱᱮᱭᱟ ᱟᱡ ᱡᱩᱫᱤ ᱫᱚᱢ ᱢᱮᱱᱟᱜ ᱛᱟᱭ ᱠᱷᱟᱱ ᱯᱨᱚᱢᱟᱱᱚᱜ ᱢᱟᱭ᱾ ᱟᱨ ᱟᱵᱚᱣᱟᱜ ᱛᱟᱢᱟᱢ ᱥᱟᱱᱛᱟᱲ ᱥᱚᱢᱟᱡᱽ ᱥᱮ ᱟᱹᱫᱤᱵᱟᱹᱥᱤ ᱠᱚ ᱱᱚᱣᱟ ᱫᱟᱹᱵᱤ ᱛᱟᱦᱮᱱᱟ ᱡᱮ ᱛᱟᱢᱟᱢ ᱯᱨᱚᱥᱟᱥᱚᱱ ᱥᱮ ᱟᱭᱤᱱ ᱟᱫᱟᱞᱚᱛ ᱪᱮᱛᱟᱱ ᱨᱮ ᱩᱱᱤ ᱚᱱᱟ ᱡᱮᱱᱚ ᱟᱞᱚ ᱰᱟᱭᱵᱷᱟᱨᱴᱚᱜ ᱢᱟ ᱱᱚᱣᱟ ᱟᱭᱟᱜ ᱠᱟᱛᱷᱟ ᱫᱚ᱾ ᱢᱟᱱᱮ ᱯᱨᱚᱥᱟᱥᱚᱱ ᱡᱟᱛᱮ ᱥᱮ ᱱᱩᱠᱩ ᱥᱟᱥᱚᱱ ᱵᱮᱵᱚᱥᱛᱷᱟ ᱛᱮ ᱡᱟᱛᱮ ᱜᱷᱩᱥ ᱛᱮ ᱥᱮ ᱮᱴᱟᱜ ᱪᱷᱚᱞᱮ ᱵᱚᱞᱮ ᱠᱚᱣᱥᱚᱞᱮ ᱡᱟᱛᱮ ᱱᱩᱭ ᱵᱟᱧᱪᱟᱣ ᱨᱮᱱᱟᱜ ᱡᱟᱛᱮ ᱵᱟᱠᱚ ᱪᱮᱥᱴᱟᱭ, ᱱᱮᱭ ᱵᱤᱪᱟᱹᱨ ᱡᱟᱛᱮ ᱥᱟᱱᱛᱟᱲ ᱠᱚᱠᱚ ᱧᱟᱢ, ᱚᱱᱟ ᱠᱚ ᱧᱟᱢ ᱞᱮᱠᱷᱟᱡ ᱜᱮ ᱥᱟᱱᱛᱟᱲ ᱠᱚ ᱥᱚᱱᱛᱩᱥᱴᱚ᱾ ᱟᱨ ᱡᱩᱫᱤ ᱵᱟᱠᱚ ᱧᱟᱢᱟ, ᱛᱟᱦᱚᱞᱮ ᱫᱚ ᱥᱟᱱᱛᱟᱲᱟᱜ ᱨᱟᱸᱜᱟᱣ ᱫᱚ ᱱᱤᱭᱟᱹ ᱫᱚ ᱠᱟᱱᱟ ᱥᱤᱫᱩ ᱠᱟᱹᱱᱩᱣᱟᱜ ᱞᱟᱹᱲᱦᱟᱹᱭ ᱮᱞᱟᱠᱟ ᱠᱟᱱᱟ ᱱᱤᱭᱟᱹ ᱫᱚ ᱦᱟᱸᱜ ᱨᱟᱢᱯᱩᱨᱦᱟᱴ ᱱᱤᱭᱟᱹ ᱮᱞᱟᱠᱟ ᱫᱚ᱾ ᱱᱚᱰᱮ ᱠᱷᱚᱡ ᱦᱚᱸ ᱥᱤᱫᱩ ᱠᱟᱹᱱᱩᱣᱟᱜ ᱞᱟᱹᱲᱦᱟᱹᱭ ᱨᱮ 30ᱥᱮ ᱡᱩᱱ ᱨᱮ ᱩᱱ ᱥᱚᱢᱚᱭ ᱨᱮ ᱠᱤᱱᱛᱩ ᱠᱚ ᱞᱟᱹᱲᱦᱟᱹᱭ ᱞᱮᱱᱟ᱾ ᱥᱩᱛᱚᱨᱟᱝ ᱱᱤᱭᱟᱹ ᱮᱞᱟᱠᱟ ᱫᱚ ᱠᱟᱱᱟ ᱵᱤᱫᱽᱨᱳᱦᱚ ᱨᱮᱱᱟᱜ ᱢᱤᱫᱴᱮᱱ ᱡᱟᱭᱜᱟ ᱥᱮ ᱵᱷᱩᱢᱤ᱾ ᱟᱫᱚ ᱦᱚᱸᱜᱼᱚ ᱱᱤᱭᱟᱹ ᱡᱟᱭᱜᱟ ᱨᱮᱜᱮ ᱛᱮᱦᱮᱧ ᱦᱟᱸᱜ ᱞᱟᱹᱲᱦᱟᱹᱭ ᱥᱮ ᱱᱚᱝᱠᱟᱱᱟᱜ ᱪᱷᱟᱹᱛᱤᱠ ᱠᱚ ᱟᱵᱚ ᱪᱮᱛᱟᱱ ᱨᱮᱠᱚ ᱱᱟᱦᱟᱪᱟᱨ ᱠᱟᱫᱟ᱾ ᱮᱵᱟᱨ ᱴᱚᱯ ᱠᱚᱨᱮ ᱫᱚ ᱥᱟᱱᱛᱟᱲ ᱠᱚ ᱥᱮ ᱟᱵᱚ ᱟᱹᱫᱤᱵᱟᱹᱥᱤ ᱠᱚᱫᱚ ᱵᱟᱠᱚ ᱟᱲᱟᱜ ᱜᱮᱭᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱸ ᱢᱚᱡᱽ ᱜᱮ ᱛᱟᱦᱮᱸ ᱦᱚᱪᱚ ᱠᱚ ᱛᱟᱵᱚᱱᱟ᱾ ᱢᱟ ᱛᱚᱵᱮ ᱜᱚᱢᱠᱮ, ᱡᱚᱦᱟᱨ ᱜᱮ᱾